ᱱᱤᱛᱚᱝ ᱫᱚ ᱱᱟᱦᱟᱜ ᱛᱟᱵᱚᱱ ᱱᱚᱜᱼᱚᱭ ᱵᱟᱲᱜᱮ ᱨᱮᱱᱟᱝ ᱵᱟᱜᱟᱱ ᱥᱮᱫ ᱨᱮ ᱢᱤᱱᱟᱹᱧᱟ, ᱟᱨ ᱱᱚᱰᱮ ᱠᱷᱚᱱᱟᱜ ᱜᱮ ᱱᱟᱦᱟᱜ ᱥᱟᱹᱜᱩᱱ ᱫᱟᱨᱟᱢᱮᱫ ᱯᱮᱭᱟᱹᱧ ᱛᱟᱵᱚ, ᱟᱨ ᱥᱟᱹᱜᱩᱱ ᱫᱟᱨᱟᱢ ᱢᱮᱱᱟᱜᱼᱟ ᱢᱟᱲᱟᱝ ᱥᱮᱱ ᱛᱮᱦᱮᱧᱟᱜ ᱱᱟᱣᱟ ᱵᱞᱚᱜ ᱵᱷᱤᱰᱤᱭᱳ ᱛᱮ᱾ ᱟᱨ ᱛᱮᱦᱮᱧ ᱫᱚ ᱛᱟᱵᱚᱱ ᱱᱚᱜᱼᱚᱭ ᱵᱮᱲᱟ ᱵᱮᱲᱟ ᱵᱷᱤᱰᱤᱭᱳ ᱮᱛᱚᱦᱚᱵ ᱦᱩᱭᱩᱜ ᱠᱟᱱᱟ, ᱟᱨ ᱚᱱᱠᱟ ᱜᱮ ᱛᱟᱦᱮᱱ ᱮᱱᱟᱝ ᱫᱚ ᱯᱩᱨᱟᱹ ᱵᱤᱡᱤ ᱨᱮ ᱛᱟᱦᱮᱸ ᱦᱩᱭ ᱞᱮᱱᱟ ᱱᱚᱛᱮ ᱨᱮᱜᱮ᱾ ᱟᱨ ᱱᱚᱜᱼᱚᱭ ᱯᱟᱹᱪᱷᱞᱟᱹ ᱥᱮᱫ ᱵᱚᱱ ᱧᱮᱞ ᱫᱟᱲᱮᱭᱟᱜ ᱠᱟᱱ ᱜᱮ ᱛᱟᱦᱮᱱ, ᱱᱚᱜᱼᱚᱭ ᱩᱵ ᱠᱚ ᱱᱟᱥᱮ ᱱᱟᱥᱮ ᱧᱮᱞ ᱧᱟᱢᱚᱜ ᱠᱟᱱᱟ, ᱩᱯᱤ ᱵᱚᱱ ᱚᱪᱚᱜ ᱠᱮᱫ ᱠᱚᱣᱟ, ᱰᱮᱸᱰᱮ ᱠᱮᱫ ᱠᱚᱣᱟ ᱵᱚᱱ᱾ ᱛᱚ ᱱᱚᱣᱟ ᱨᱮᱜᱮ ᱵᱤᱡᱤ ᱛᱟᱦᱮᱸ ᱦᱩᱭ ᱞᱮᱱ ᱛᱟᱦᱮᱱᱚᱜ, ᱚᱱᱟ ᱠᱷᱟᱹᱛᱤᱨ ᱦᱟᱸᱜ ᱱᱤᱛᱚᱜ ᱱᱚᱜᱼᱚᱭ ᱵᱮᱲᱟ ᱵᱮᱲᱟ ᱵᱷᱤᱰᱤᱭᱳ ᱠᱚ ᱮᱛᱚᱦᱚᱵ ᱦᱩᱭᱩᱜ ᱠᱟᱱᱟ᱾ ᱟᱨ ᱛᱮᱦᱮᱧᱟᱜ ᱯᱟᱜᱚ ᱫᱚ ᱨᱤᱢᱤᱞ ᱥᱤᱛᱩᱝ, ᱨᱤᱢᱤᱞ ᱥᱤᱛᱩᱝ ᱮᱜᱼᱟᱭ᱾ ᱩᱯᱤ ᱠᱚᱫᱚ ᱱᱟᱦᱟᱜ ᱰᱮᱸᱰᱮ ᱦᱩᱭ ᱠᱮᱫ ᱠᱚᱣᱟᱹᱧ ᱛᱟᱵᱚ, ᱟᱨ ᱧᱮᱞ ᱦᱚᱪᱚᱭᱮᱫ ᱵᱚᱱᱟᱹᱧ ᱱᱟᱦᱟᱜ ᱛᱤᱱᱟᱹᱜ ᱜᱟᱱ ᱵᱚᱱ ᱥᱟᱵ ᱞᱮᱫ ᱠᱚ ᱛᱟᱦᱮᱱᱚᱜ᱾ ᱫᱤᱱ ᱫᱷᱟᱨᱟ ᱜᱮ ᱱᱮᱛᱟᱨ ᱩᱯᱤ ᱵᱚᱱ ᱜᱚᱡᱮᱫ ᱠᱚᱣᱟ᱾ ᱡᱟᱣ ᱡᱟᱣ ᱠᱷᱚᱱᱟᱜ ᱛᱮᱦᱮᱧ ᱫᱚ ᱟᱹᱰᱤ ᱜᱟᱱ ᱵᱚᱱ ᱥᱟᱵ ᱟᱠᱟᱫ ᱠᱚᱣᱟ ᱱᱩᱠᱩ ᱛᱟᱨᱟᱝ᱾ ᱟᱨ ᱰᱮᱸᱰᱮ ᱥᱟᱯᱷᱟ ᱦᱩᱭ ᱠᱟᱛᱮᱱ ᱟᱛᱟ ᱠᱚ ᱡᱚᱛᱚᱣᱟᱜ ᱦᱩᱭᱱᱟ᱾ ᱟᱫᱚ ᱡᱚᱢ ᱜᱮ ᱱᱚᱰᱮ ᱠᱷᱚᱱᱟᱜ ᱡᱚᱢ ᱤᱫᱤ ᱠᱚ ᱛᱟᱥᱮ ᱟᱠᱟᱫ ᱠᱚᱣᱟ ᱪᱤᱨᱤ ᱵᱤᱨᱤ ᱱᱚᱣᱟ ᱨᱮ᱾ ᱟᱨ ᱱᱚᱜᱼᱚ ᱱᱚᱛᱮ ᱦᱟᱴᱟᱜ ᱥᱮᱱ ᱨᱮ ᱟᱫᱷᱟᱱ ᱢᱮᱱᱟᱜ ᱠᱚᱣᱟ ᱠᱚᱢ ᱫᱷᱟᱨᱟ, ᱱᱤᱛᱚᱜ ᱡᱚᱢ ᱥᱟᱨᱮᱡ ᱠᱚ᱾ ᱟᱨ ᱱᱩᱠᱩ ᱫᱚ ᱱᱟᱦᱟᱜ ᱟᱹᱣᱨᱤ ᱵᱚᱱ ᱟᱞᱜᱟ ᱠᱚᱣᱟ, ᱟᱹᱰᱤ ᱰᱷᱮᱨ᱾ ᱟᱨ ᱚᱱᱠᱟ ᱫᱚ ᱟᱹᱰᱤ ᱜᱟᱱ ᱜᱮᱠᱚ ᱥᱟᱵ ᱞᱮᱱ ᱛᱟᱦᱮᱱᱟ, ᱩᱱᱠᱩ ᱟᱫᱷᱟᱱ ᱫᱚᱵᱚᱱ ᱦᱟᱹᱴᱤᱧ ᱵᱟᱲᱟ ᱟᱫ ᱠᱚᱣᱟ, ᱟᱹᱣᱨᱤ ᱵᱚᱱ ᱰᱮᱸᱰᱮ ᱠᱚᱨᱮ ᱵᱚᱱ ᱦᱟᱹᱴᱤᱧ ᱵᱟᱲᱟ ᱟᱫ ᱠᱚᱣᱟ, ᱱᱤᱭᱟᱹ ᱟᱵᱚ ᱥᱩᱨ ᱠᱚᱨᱮᱱ ᱢᱟᱨᱟᱝ ᱟᱭᱳ ᱛᱟᱠᱚ ᱠᱚ᱾ ᱟᱨ ᱟᱵᱚ ᱡᱮᱠᱷᱟᱱ ᱱᱩᱠᱩ ᱠᱚ ᱥᱟᱨᱮᱡ ᱟᱠᱟᱱᱟ, ᱱᱩᱠᱩ ᱱᱟᱦᱟᱜ ᱵᱚᱱ ᱡᱚᱢ ᱪᱟᱵᱟ ᱫᱟᱲᱮᱭᱟᱠᱚᱣᱟ ᱪᱮ ᱵᱟᱝ ᱜᱮ, ᱛᱤᱱᱟᱹᱜ ᱫᱤᱱ ᱠᱚ ᱞᱟᱥᱴᱤᱝᱚᱜ ᱠᱟᱱᱟ᱾ ᱛᱚ ᱱᱚᱜᱼᱚ ᱱᱚᱣᱟ ᱨᱮᱜᱮ ᱛᱟᱦᱮᱱ ᱵᱤᱡᱤ ᱛᱟᱦᱮᱸ ᱦᱩᱭ ᱞᱮᱱᱟ ᱮᱱᱟᱝ ᱥᱮᱛᱟᱜ ᱠᱷᱚᱱᱟᱜ, ᱵᱮᱨᱮᱫ ᱛᱟᱨᱟ ᱠᱷᱚᱱᱟᱜ ᱠᱷᱟᱹᱞᱤ ᱱᱚᱣᱟ ᱨᱮᱜᱮ ᱪᱷᱩᱴᱟᱹᱣ ᱦᱩᱭ ᱞᱮᱱ ᱛᱟᱦᱮᱱᱚᱜ᱾ ᱟᱬᱜᱟᱛ ᱠᱷᱚᱱᱟᱜ ᱜᱮ ᱥᱚᱠᱛᱚᱭ ᱥᱤᱛᱩᱝ ᱮᱜᱼᱟᱭ, ᱟᱨ ᱱᱚᱛᱮ ᱵᱟᱹᱫᱽ ᱥᱮᱱᱤᱧ ᱦᱮᱡ ᱞᱮᱱ ᱛᱟᱦᱮᱱᱚᱜ ᱵᱟᱹᱫᱽ ᱧᱮᱧᱮᱞ᱾ ᱟᱨ ᱧᱮᱞ ᱫᱟᱲᱮᱭᱟᱜ ᱠᱟᱱ ᱜᱮᱭᱟ ᱵᱚᱱ ᱜᱚᱴᱟ ᱴᱟᱺᱰᱤ ᱜᱮᱭᱟ᱾ ᱱᱚᱛᱮ ᱫᱚ ᱮᱨ ᱵᱟᱲᱟ ᱟᱠᱟᱜᱼᱟ ᱠᱚ, ᱟᱨ ᱱᱚᱝᱠᱟ ᱛᱮᱫᱚ ᱱᱚᱜᱼᱚᱭ ᱱᱚᱣᱟ ᱠᱚᱨᱮ ᱛᱚᱲᱟ, ᱱᱚᱣᱟ ᱫᱚ ᱟᱵᱚᱣᱟᱜ ᱛᱚᱲᱟ ᱠᱟᱱᱟ᱾ ᱟᱨ ᱵᱟᱹᱫᱽ ᱫᱚ ᱠᱷᱟᱹᱞᱤ ᱜᱮ, ᱫᱟᱜ ᱠᱚᱦᱚᱸ ᱛᱤᱱᱟᱹᱜ ᱦᱚᱸ ᱜᱮ ᱵᱟᱹᱱᱩᱜ ᱟᱹᱱᱤᱡ᱾ ᱟᱨ ᱚᱱᱛᱮ ᱫᱚ ᱰᱟᱹᱝᱨᱤ ᱠᱚ ᱢᱮᱨᱚᱢ ᱠᱚ ᱜᱩᱯᱤᱭᱮᱫ ᱠᱚᱣᱟ ᱠᱚ᱾ ᱵᱟᱹᱫᱽ ᱛᱟᱞᱟ ᱛᱟᱞᱟᱛᱮ ᱪᱟᱥ ᱠᱟᱹᱢᱤ ᱠᱚᱢᱟ ᱟᱹᱣᱨᱤᱭᱟᱜᱼᱟ, ᱛᱚ ᱚᱱᱟ ᱠᱷᱟᱹᱛᱤᱨ ᱛᱟᱞᱟ ᱠᱚ ᱟᱹᱜᱩ ᱟᱠᱟᱫ ᱠᱚᱣᱟ᱾ ᱟᱨ ᱱᱤᱛᱚᱝ ᱫᱷᱟᱹᱵᱤᱡ ᱛᱮᱦᱚᱸ ᱱᱚᱜᱼᱚᱭ ᱵᱟᱹᱫᱽ ᱨᱮ ᱠᱟᱹᱢᱤ ᱜᱮ ᱵᱟᱭ ᱠᱟᱹᱢᱤ ᱦᱚᱪᱚ ᱟᱠᱟᱫ ᱵᱚᱱᱟ᱾ ᱟᱨ ᱛᱤᱥ ᱮᱱᱟᱝ ᱫᱟᱜ ᱮ ᱯᱮᱨᱮᱡ ᱞᱮ ᱮᱱᱟᱝ ᱠᱟᱹᱢᱤ ᱜᱟᱱᱚᱜᱼᱟ᱾ ᱟᱨ ᱤᱱᱟᱹᱜ ᱛᱮᱜᱮ ᱦᱟᱱᱛᱮ ᱥᱚᱢᱚᱭ ᱠᱚ ᱟᱹᱰᱤ ᱜᱟᱱ ᱞᱟᱦᱟ ᱤᱫᱤᱜ ᱠᱟᱱᱟ᱾ ᱟᱨ ᱪᱤᱠᱟᱹᱭᱟᱢ, ᱪᱟᱸᱫᱚ ᱵᱚᱸᱜᱟ ᱛᱤᱥ ᱮᱱᱟᱝ ᱮ ᱫᱟᱭᱟ ᱟᱵᱚᱱ ᱠᱟᱱᱟᱭ᱾ ᱯᱩᱨᱟᱹ ᱦᱩᱲᱩ ᱠᱚ ᱩᱧ ᱪᱟᱵᱟᱜ ᱠᱟᱱᱟ᱾ ᱟᱫᱚ ᱱᱚᱛᱮ ᱛᱟᱵᱚᱱ ᱵᱟᱹᱫᱽ ᱧᱮᱞ ᱜᱤᱧ ᱦᱮᱡ ᱞᱮᱱᱟ᱾ ᱵᱟᱹᱫᱽ ᱫᱚ ᱱᱤᱛᱚᱝ ᱡᱚᱦᱚᱜ ᱜᱮᱢ ᱧᱮᱞ ᱫᱟᱲᱮᱭᱟᱜᱼᱟᱢ᱾ ᱵᱟᱹᱫᱽ ᱨᱮ ᱦᱩᱲᱩ ᱟᱹᱣᱨᱤ ᱵᱚᱱ ᱨᱚᱦᱚᱭ ᱡᱚᱦᱚᱜ ᱜᱮ ᱵᱟᱹᱫᱽ ᱫᱚ ᱧᱮᱞ ᱧᱟᱢᱚᱜᱼᱟ᱾ ᱟᱨ ᱛᱟᱭᱚᱢ ᱛᱮᱫᱚ ᱢᱮᱱ ᱫᱚᱵᱚᱱ ᱢᱮᱱᱟ, ᱵᱟᱹᱫᱽ ᱧᱮᱞᱤᱧ ᱪᱟᱞᱟᱜ ᱠᱟᱱᱟ, ᱛᱚ ᱩᱱ ᱡᱚᱦᱚᱜ ᱫᱚ ᱵᱟᱹᱫᱽ ᱫᱚ ᱵᱟᱭ ᱧᱮᱞ ᱧᱟᱢᱚᱜᱼᱟ, ᱠᱷᱟᱹᱞᱤ ᱟᱲᱮ ᱠᱚ ᱟᱨ ᱦᱩᱲᱩ ᱱᱟᱦᱟᱜ, ᱵᱟᱹᱫᱽ ᱛᱟᱞᱟᱨᱮ ᱡᱟᱦᱟᱸ ᱦᱩᱲᱩ ᱠᱚ ᱛᱟᱦᱮᱱᱟ, ᱤᱱᱟᱹ ᱧᱮᱞ ᱠᱟᱛᱮᱱ ᱜᱮᱢ ᱨᱩᱣᱟᱹᱲᱟ᱾ ᱟᱫᱚ ᱛᱟᱵᱚᱱ ᱵᱟᱹᱫᱽ ᱠᱚ ᱮᱠᱷᱮᱱ ᱵᱟᱹᱫᱽ ᱜᱮ ᱧᱮᱞ ᱵᱟᱲᱟ ᱤᱫᱤ ᱠᱮᱜᱼᱟᱹᱧ᱾ ᱟᱨ ᱱᱚᱜᱼᱚ ᱱᱚᱝᱠᱟ ᱜᱚᱴᱟ ᱴᱟᱺᱰᱤ ᱴᱟᱜ ᱴᱟᱜ ᱜᱮᱭᱟ ᱟᱨ ᱥᱤᱛᱩᱝ ᱟᱠᱟᱫᱼᱟᱭ ᱥᱚᱠᱛᱚ᱾ ᱛᱚ ᱱᱤᱛᱚᱝ ᱫᱚᱧ ᱨᱩᱣᱟᱹᱲ ᱠᱟᱱᱟ᱾ ᱥᱚᱠᱛᱚ ᱜᱟᱡᱟᱲ ᱟᱠᱟᱱᱟ ᱱᱚᱜᱼᱚᱭ, ᱠᱟᱹᱥᱤ ᱜᱟᱡᱟᱲ᱾ ᱚᱱᱟ ᱠᱟᱹᱥᱤ ᱛᱮᱦᱚᱸ ᱴᱚᱨᱚᱰᱟᱝ ᱠᱚ ᱪᱮᱫ ᱮᱢ ᱵᱮᱱᱟᱣᱟ? ᱫᱟᱜ ᱜᱮ ᱵᱟᱹᱱᱩᱜ ᱫᱚ, ᱫᱟᱜ ᱜᱮ ᱵᱟᱭ ᱞᱤᱸᱡᱤᱱ ᱠᱟᱱᱟ, ᱟᱨ ᱪᱮᱫ ᱴᱚᱨᱚᱰᱟᱝ ᱵᱮᱱᱟᱣ ᱠᱟᱛᱮᱱᱮᱢ? ᱵᱟᱠᱷᱟᱱ ᱦᱩᱱᱟᱹᱝ ᱱᱤᱛᱚᱝ ᱫᱚ ᱴᱚᱨᱚᱰᱟᱝ ᱠᱚᱠᱚ ᱵᱮᱱᱟᱣ ᱵᱟᱲᱟᱭᱟᱠᱚ ᱜᱩᱯᱤ ᱜᱩᱯᱤ᱾ ᱱᱮᱛᱟᱨ ᱢᱟ ᱡᱚᱱᱚᱜ ᱠᱚᱦᱚᱸ ᱠᱚ ᱥᱩᱵᱤᱫᱷᱟ ᱠᱮᱫ ᱵᱚᱱ ᱫᱚ, ᱚᱱᱟ ᱠᱷᱟᱹᱛᱤᱨ ᱪᱟᱨᱮᱡ ᱤᱨᱚᱜ ᱠᱚᱦᱚᱸ ᱚᱱᱠᱟ ᱫᱚ ᱵᱟᱵᱚᱱ ᱥᱮᱱᱚᱜ ᱠᱟᱱᱟ᱾ ᱟᱨ ᱡᱟᱦᱟᱸ ᱠᱤᱨᱤᱧᱮᱜᱼᱟ ᱵᱚᱱ ᱚᱱᱟ ᱱᱚᱰᱤᱭᱟᱹ ᱡᱚᱱᱚᱜ ᱠᱚ ᱦᱚᱲ ᱵᱟᱨᱟᱵᱟᱹᱨᱤ ᱤᱱᱟᱹᱜ ᱩᱥᱩᱞᱟᱜ, ᱛᱚ ᱚᱱᱟ ᱫᱚ ᱜᱩᱨᱤᱡ ᱵᱟᱲᱟ ᱠᱚᱢᱟ ᱵᱟᱭ ᱜᱟᱱᱚᱜᱼᱟ᱾ ᱴᱷᱩᱴᱠᱤ ᱠᱟᱛᱮ ᱨᱮᱦᱚᱸ ᱩᱱᱟᱹᱜ ᱪᱮᱨᱦᱟ ᱫᱚ ᱠᱷᱟᱲᱟᱝ ᱡᱚᱱᱚᱜ ᱞᱮᱠᱟ ᱫᱚ ᱵᱟᱭ ᱜᱩᱨᱤᱡᱚᱜᱼᱟ᱾ ᱟᱨ ᱚᱲᱟᱜ ᱡᱚᱱᱚᱜ ᱡᱮᱠᱷᱟ ᱠᱚ ᱢᱟᱱᱮ ᱵᱟᱦᱟ ᱡᱚᱱᱚᱜ ᱠᱚ ᱥᱮ ᱪᱮᱫ ᱡᱚᱱᱚᱜ ᱠᱚᱠᱚ ᱞᱟᱹᱭᱮᱜᱼᱟ, ᱡᱮ ᱡᱟᱦᱟᱨ ᱧᱩᱛᱩᱢ, ᱚᱱᱟ ᱛᱮᱦᱚᱸ ᱜᱩᱨᱤᱡ ᱵᱟᱲᱟ ᱢᱟ ᱵᱟᱭ ᱜᱟᱱᱚᱜᱼᱟ᱾ ᱛᱚ ᱢᱤᱫ ᱥᱮᱨᱢᱟ ᱨᱮ ᱢᱤᱫ ᱫᱷᱟᱣᱮᱢ ᱤᱨ ᱧᱚᱜ ᱠᱟᱜ ᱠᱷᱟᱱ ᱤᱱᱟᱹᱛᱮ ᱟᱹᱰᱤ ᱫᱤᱱᱮᱢ ᱜᱩᱨᱤᱡ ᱵᱟᱲᱟᱭᱟ᱾ ᱜᱩᱨᱤᱡ ᱥᱩᱢᱩᱝ ᱢᱟ ᱵᱟᱝᱟ, ᱢᱟᱲᱟᱝ ᱡᱚᱜ ᱦᱮᱲᱟᱢ, ᱛᱟᱨᱯᱚᱨᱮ ᱜᱩᱨᱤᱡ ᱵᱟᱲᱟ᱾ ᱦᱳᱭ, ᱜᱩᱨᱤᱡ ᱜᱟᱱᱚᱜᱼᱟ, ᱚᱱᱟ ᱦᱚᱸ ᱱᱟᱣᱟ ᱛᱟᱨᱟ ᱨᱮᱫᱚ ᱵᱟᱭ ᱜᱟᱱᱚᱜᱼᱟ᱾ ᱛᱚ ᱱᱚᱣᱟ ᱜᱮ ᱱᱟᱦᱟᱜ ᱛᱟᱵᱚᱱ ᱱᱤᱛᱚᱝ ᱥᱟᱞᱟ ᱦᱩᱭᱩᱜ ᱞᱟᱹᱜᱤᱫᱚᱜ᱾ ᱛᱮ ᱫᱟᱨᱮ ᱵᱩᱴᱟᱹ ᱥᱮᱱ ᱨᱮ ᱛᱟᱵᱚᱱ ᱫᱩᱲᱩᱵ ᱟᱠᱟᱱᱟᱹᱧ᱾ ᱤᱧ ᱫᱚ ᱩᱞ ᱫᱟᱨᱮ ᱵᱩᱴᱟᱹ, ᱩᱞ ᱟᱨ ᱱᱤᱢ ᱫᱟᱨᱮ ᱵᱩᱴᱟᱹ ᱨᱮ᱾ ᱛᱚ ᱱᱚᱰᱮ ᱱᱟᱦᱟᱜ ᱪᱟᱨᱮᱡ ᱤᱧ ᱥᱟᱞᱟᱭ ᱞᱟᱹᱜᱤᱫ᱾ ᱱᱚᱜᱼᱚᱭ ᱛᱟᱨᱟᱝ ᱠᱷᱟᱲᱟᱝ ᱪᱟᱨᱮᱡ᱾ ᱱᱮᱜᱼᱮ ᱱᱤᱱᱟᱹᱜ ᱟᱭᱳ ᱛᱟᱦᱮᱱ ᱟᱹᱜᱩ ᱞᱮᱫᱼᱟᱭ ᱟᱹᱰᱤ ᱰᱷᱮᱨ ᱜᱮ᱾ ᱛᱚ ᱱᱤᱱᱟᱹᱜ ᱵᱟᱹᱞᱤᱧ ᱥᱟᱞᱟ ᱪᱟᱵᱟ ᱟᱠᱟᱫᱼᱟ᱾ ᱱᱚᱣᱟ ᱱᱟᱦᱟᱜ ᱱᱤᱛᱚᱝ ᱫᱚᱧ ᱥᱟᱞᱟᱭ ᱞᱟᱹᱜᱤᱫ ᱱᱚᱛᱮ ᱫᱟᱨᱮ ᱵᱩᱴᱟᱹ ᱨᱮ ᱫᱩᱲᱩᱵ ᱠᱟᱛᱮᱫ᱾ ᱟᱹᱰᱤ ᱥᱚᱠᱛᱚ ᱪᱟᱨᱮᱡ ᱟᱠᱟᱱᱟ ᱛᱟᱵᱚ᱾ ᱟᱨ ᱚᱠᱚᱭ ᱠᱚ ᱪᱟᱨᱮᱡ ᱤᱨᱚᱜ ᱯᱮ ᱦᱤᱡᱩᱜ ᱠᱷᱟᱱ ᱱᱚᱛᱮ ᱱᱟᱦᱟᱜ ᱦᱤᱡᱩᱜ ᱯᱮ᱾ ᱟᱵᱚ ᱱᱚᱰᱮ ᱠᱩᱫᱟᱹᱦᱟᱢᱥᱟ ᱨᱮᱫᱚ ᱵᱟᱭ ᱪᱟᱨᱮᱡ ᱟᱠᱟᱱᱟ, ᱚᱱᱛᱮ ᱥᱟᱺᱜᱤᱧ ᱫᱷᱟᱨᱟ ᱧᱚᱜ ᱨᱮ᱾ ᱛᱚ ᱱᱤᱛᱚᱝ ᱫᱚ ᱧᱟᱢᱚᱜ ᱠᱟᱱᱟ ᱟᱹᱰᱤ ᱥᱚᱠᱛᱚ᱾ ᱵᱟᱹᱫᱽ ᱠᱟᱹᱢᱤ ᱠᱚ ᱟᱹᱣᱨᱤ ᱮᱦᱚᱵᱚᱜ ᱛᱮ ᱤᱨ ᱤᱫᱤ ᱢᱟ᱾ ᱠᱷᱟᱱ ᱛᱟᱭᱚᱢ ᱛᱮᱫᱚ ᱵᱟᱭ ᱥᱚᱢᱚᱭᱟ, ᱢᱮᱱᱟᱢ ᱵᱟᱹᱫᱽ ᱠᱟᱹᱢᱤ ᱮᱦᱚᱵ ᱞᱮᱱᱠᱷᱟᱱ ᱦᱟᱯᱮ ᱵᱟᱥᱠᱮ ᱞᱮᱱ ᱜᱮ, ᱟᱨ ᱵᱟᱥᱠᱮ ᱠᱟᱛᱮᱫ ᱵᱟᱭ ᱧᱟᱢᱚᱜᱼᱟ ᱪᱟᱨᱮᱡ ᱠᱚ᱾ ᱛᱚ ᱱᱤᱛᱚᱝ ᱥᱟᱞᱟᱭ ᱞᱟᱹᱜᱤᱫ ᱤᱧ᱾ ᱟᱨ ᱨᱤᱢᱤᱞ ᱨᱤᱢᱤᱞ ᱠᱮᱜᱼᱟᱭ ᱱᱤᱛᱚᱝ ᱫᱚ, ᱱᱟᱥᱮ ᱱᱟᱥᱮ, ᱯᱩᱨᱟᱹ ᱫᱚ ᱵᱟᱝᱟ᱾ ᱪᱟᱸᱫᱚ ᱵᱚᱸᱜᱟ ᱯᱟᱞᱮᱱ ᱮ ᱫᱟᱭᱟ ᱟᱵᱚᱱ ᱠᱟᱱᱟ᱾ ᱟᱨ ᱱᱤᱛᱚᱝ ᱫᱚ ᱱᱚᱜᱼᱚᱭ ᱡᱟᱹᱲᱤᱭᱮᱜᱼᱟᱭ ᱱᱚᱜᱼᱚᱭ ᱱᱚᱝᱠᱟ᱾ ᱟᱨ ᱦᱟᱱᱮ ᱦᱟᱸᱰᱮ ᱞᱩᱜᱽᱲᱤ ᱠᱚᱧ ᱛᱟᱥᱮ ᱟᱠᱟᱫ, ᱚᱱᱠᱟ ᱜᱮ ᱚᱫᱟ ᱜᱮ ᱛᱟᱦᱮᱱᱚᱜ, ᱵᱟᱹᱧ ᱦᱟᱹᱨ ᱟᱹᱜᱩ ᱞᱮᱫᱼᱟ ᱥᱟᱦᱟᱱ ᱪᱮᱛᱟᱱ ᱨᱮ᱾ ᱱᱚᱜᱼᱚᱭ ᱱᱚᱝᱠᱟ ᱥᱟᱛᱮ ᱫᱟᱜ ᱮ ᱧᱩᱨ ᱧᱩᱨ ᱡᱚᱨᱚ ᱧᱚᱜᱟᱭ ᱟᱨ ᱪᱟᱵᱟᱭᱟᱭ ᱱᱟᱦᱟᱜ᱾ ᱛᱚ ᱛᱮᱦᱮᱧ ᱫᱚ ᱧᱩᱨ ᱧᱚᱜᱮᱜᱼᱟᱭ ᱱᱟᱦᱟᱜ, ᱦᱟᱯᱮ ᱛᱤᱱᱟᱹᱜ ᱜᱷᱟᱹᱲᱤᱡ ᱧᱩᱨᱮᱜᱼᱟᱭ᱾ ᱰᱷᱮᱨ ᱫᱷᱟᱨᱟᱭ ᱧᱩᱨ ᱠᱷᱟᱱᱚᱜ ᱪᱮᱨᱦᱟ ᱜᱚᱫᱚᱜᱼᱟ᱾ ᱡᱷᱟᱴᱟᱥ ᱯᱟᱨᱚᱢᱮᱜᱼᱟᱭ ᱱᱚᱛᱮ, ᱦᱚᱭᱮᱫ ᱫᱚᱭ ᱱᱚᱣᱟ ᱦᱚᱸ᱾ ᱱᱚᱝᱠᱟ ᱡᱩᱫᱤ ᱜᱷᱟᱹᱲᱤᱡ ᱫᱷᱟᱨᱟ ᱧᱩᱨᱟᱭ, ᱮᱱᱠᱷᱟᱱ ᱟᱹᱰᱤ ᱜᱟᱱ ᱱᱚᱜᱼᱚᱭ ᱵᱷᱤᱡᱟ ᱧᱚᱜ ᱠᱟᱛᱮ ᱚᱛ ᱠᱚ ᱤᱱᱠᱟᱹ ᱛᱚᱸᱵᱟ ᱧᱚᱜᱚᱜᱼᱟ ᱱᱟᱦᱟᱜ ᱵᱚᱱ ᱟᱥᱟᱭᱮᱫᱼᱟ᱾ ᱛᱚ ᱦᱟᱯᱮ ᱪᱮᱫ ᱞᱮᱠᱟ ᱜᱟᱱᱚᱜ ᱠᱟᱱᱟ ᱥᱮ ᱵᱟᱝ ᱜᱮ᱾ ᱡᱷᱟᱴᱟᱥ ᱯᱟᱨᱚᱢᱚᱜ ᱠᱟᱱᱟ᱾ ᱚᱲᱟᱜ ᱵᱷᱤᱛᱤᱨ ᱫᱚ ᱧᱩᱛ ᱜᱮ, ᱱᱚᱰᱮ ᱡᱷᱟᱴᱟᱥ ᱯᱟᱨᱚᱢᱚᱜ ᱠᱟᱱᱟ᱾ ᱡᱟᱣ ᱦᱚᱸ ᱟᱹᱰᱤ ᱜᱷᱟᱹᱲᱤᱡ ᱜᱮ ᱧᱩᱨ ᱧᱚᱜ ᱠᱮᱜᱼᱟᱭ ᱤᱱᱠᱟᱹ ᱫᱚ᱾ ᱟᱹᱰᱤ ᱡᱟᱹᱥᱛᱤ ᱦᱚᱸ ᱵᱟᱝᱟ, ᱟᱹᱰᱤ ᱠᱚᱢ ᱦᱚᱸ ᱵᱟᱝᱟ, ᱛᱮᱦᱮᱧ ᱫᱚ ᱧᱩᱨ ᱧᱚᱜ ᱠᱮᱫ ᱜᱮᱭᱟᱭ᱾ ᱟᱨ ᱵᱟᱹᱫᱽ ᱨᱮ ᱛᱚᱸᱵᱟᱜ ᱞᱟᱹᱜᱤᱫ ᱫᱚ ᱟᱨᱦᱚᱸ ᱟᱹᱰᱤ ᱜᱟᱱ ᱜᱮ ᱫᱚᱨᱠᱟᱨᱚᱜ ᱠᱟᱱᱟ ᱫᱟᱜ ᱧᱩᱨ ᱞᱟᱹᱜᱤᱫ᱾ ᱛᱚ ᱩᱱᱟᱹᱜ ᱫᱚ ᱵᱟᱭ ᱧᱩᱨ ᱟᱠᱟᱫᱼᱟ ᱵᱟᱹᱫᱽ ᱨᱮ ᱛᱚᱸᱵᱟᱜ ᱞᱮᱠᱟ ᱠᱚᱫᱚ᱾ ᱩᱱᱟᱹᱜ ᱵᱟᱭ ᱥᱮᱴᱮᱨ ᱜᱚᱫ ᱞᱮᱜᱼᱟᱭ, ᱠᱚᱢ ᱫᱷᱟᱨᱟ ᱜᱮ᱾ ᱟᱨ ᱱᱤᱛᱚᱝ ᱜᱮ ᱱᱚᱜᱼᱚᱭ ᱧᱩᱨ ᱯᱷᱟᱫᱟ ᱜᱚᱫ ᱠᱮᱜᱼᱟᱭ᱾ ᱮᱱᱛᱮ ᱵᱟᱲᱜᱮ ᱥᱮᱱᱤᱧ ᱦᱤᱡᱩᱜ ᱠᱟᱱᱟ᱾ ᱟᱨ ᱱᱟᱥᱮ ᱱᱟᱥᱮ ᱢᱤᱫᱴᱤᱡ ᱵᱟᱨᱭᱟᱭ ᱧᱩᱨ ᱵᱟᱲᱟᱭᱮᱜᱼᱟᱭ᱾ ᱵᱟᱯᱨᱮ, ᱪᱤᱠᱟ ᱚᱵᱚᱨ ᱠᱮᱜᱼᱟᱭ ᱛᱟᱵᱚᱱ ᱵᱟᱜᱟᱱ ᱠᱚᱫᱚ᱾ ᱯᱩᱨᱟᱹ ᱡᱷᱟᱴᱟ ᱠᱚᱦᱚᱸ ᱚᱱᱮ ᱚᱸᱵᱟᱜ ᱮᱱᱟ᱾ ᱟᱨ ᱱᱚᱣᱟ ᱠᱟᱹᱣᱨᱟᱹ ᱛᱟᱵᱚᱱᱮ ᱪᱤᱠᱟ ᱠᱟᱫᱟᱭ? ᱱᱚᱜᱼᱚᱭ, ᱱᱚᱣᱟ ᱫᱚ ᱫᱟᱜ ᱧᱩᱨ ᱛᱮᱫᱚ ᱵᱟᱭ ᱱᱚᱝᱠᱟ ᱟᱠᱟᱜᱼᱟᱭ᱾ ᱱᱚᱣᱟ ᱫᱚ ᱦᱚᱭ ᱛᱮ, ᱦᱚᱭ ᱠᱮᱜᱼᱟᱭ, ᱦᱚᱭ ᱟᱛᱮᱱᱮ ᱧᱩᱨ ᱠᱮᱜᱼᱟᱭ, ᱦᱟᱱᱮ ᱚᱱᱠᱟ ᱠᱟᱫᱟᱭ᱾ ᱡᱚᱛᱚᱭ ᱜᱤᱛᱤᱡ ᱵᱟᱲᱟ ᱦᱚᱪᱚ ᱠᱮᱜᱼᱟᱭ᱾ ᱱᱚᱜᱼᱚᱭ ᱵᱟᱥ ᱟᱠᱟᱫ ᱞᱮᱠᱟ, ᱚᱱᱟ ᱦᱩᱲᱩ ᱠᱚ ᱪᱮᱫ ᱞᱮᱠᱟᱢ ᱰᱟᱝ ᱛᱮ ᱱᱚᱝᱠᱟᱢ ᱵᱟᱥ ᱟᱬᱜᱚ ᱠᱟᱜᱼᱟᱢ, ᱚᱱᱠᱟ ᱢᱤᱫ ᱥᱮᱱᱮ ᱠᱚᱸᱰᱮᱞ ᱟᱠᱟᱫ ᱠᱚᱣᱟ᱾ ᱟᱨ ᱱᱚᱜᱼᱚᱭ ᱱᱚᱰᱮ ᱫᱚ ᱱᱟᱣᱟᱱᱟᱜ ᱟᱲᱟᱜ ᱵᱚᱱ ᱮᱨ ᱟᱠᱟᱜᱼᱟ᱾ ᱱᱚᱣᱟ ᱫᱚ ᱟᱹᱣᱨᱤ ᱚᱢᱚᱱᱚᱜᱼᱟ ᱱᱟᱦᱟᱜ, ᱱᱮᱜᱼᱮ ᱱᱤᱱᱟᱹᱜ ᱢᱟᱨᱟᱝ ᱛᱮ᱾ ᱡᱷᱟᱹᱱᱴᱤ ᱮᱴᱮᱫ, ᱥᱤᱢ ᱠᱚ ᱯᱟᱨᱚᱢᱚᱜ ᱠᱟᱱ ᱫᱚ, ᱚᱱᱟ ᱠᱷᱟᱹᱛᱤᱨ ᱱᱚᱝᱠᱟ ᱮᱴᱮᱫ ᱟᱠᱟᱱᱟ᱾ ᱟᱨ ᱱᱚᱜᱼᱚ ᱱᱟ ᱡᱷᱤᱸᱜᱟᱹ ᱱᱟᱹᱲᱤ ᱠᱚᱫᱚ ᱛᱟᱵᱚᱱ ᱜᱩᱰᱩ ᱢᱤᱫᱴᱤᱡ ᱢᱮᱱᱟᱭᱟ ᱱᱚᱣᱟ ᱵᱩᱥᱩᱵ ᱥᱮᱱ ᱨᱮ, ᱡᱚᱢᱮᱜᱼᱟᱭ᱾ ᱚᱱᱟ ᱫᱟᱨᱮ ᱱᱟᱹᱲᱤ ᱛᱮᱫ ᱮ ᱚᱠᱟ ᱥᱮᱱ ᱨᱮ ᱠᱮᱴᱨᱚᱯ ᱧᱚᱜ ᱠᱟᱫᱟᱭ, ᱜᱮᱨ ᱠᱟᱫᱟᱭ᱾ ᱦᱟᱱᱮ ᱜᱚᱴᱟ ᱡᱚᱛᱚ ᱱᱟᱹᱲᱤ ᱨᱮᱢ ᱜᱮᱨ ᱞᱮᱠᱷᱟᱱ ᱟᱨ ᱚᱠᱟᱨᱮ ᱱᱟᱦᱟᱜ ᱡᱤᱣᱮᱫ ᱫᱟᱲᱮᱭᱟᱜᱼᱟᱭ, ᱜᱚᱡ ᱮᱱᱟ᱾ ᱚᱱᱮ ᱟᱫᱷᱟ ᱟᱫᱷᱟ ᱟᱠᱟᱱᱟ᱾ ᱟᱨ ᱱᱚᱜᱼᱚ ᱱᱚᱛᱮ ᱨᱮᱦᱚᱸ ᱚᱱᱮ ᱢᱤᱫᱴᱤᱡ᱾ ᱚᱠᱟ ᱥᱮᱱ ᱨᱮᱪᱚᱝ ᱢᱮᱱᱟᱭᱟ᱾ ᱱᱚᱜᱼᱚᱭ ᱜᱚᱴᱟ ᱛᱟᱦᱟᱲ ᱵᱤᱦᱟᱹᱲ ᱛᱟᱵᱚᱱ ᱜᱤᱛᱤᱡ ᱵᱟᱲᱟᱭᱮᱱᱟ᱾ ᱱᱚᱣᱟ ᱡᱟᱹᱯᱩᱫ ᱨᱮ᱾ ᱟᱨ ᱱᱚᱝᱠᱟ ᱜᱮ ᱡᱩᱫᱤ ᱢᱟᱲᱟᱝ ᱥᱮᱱᱮ ᱫᱟᱜ ᱥᱟᱶ ᱤᱫᱤᱭᱟᱵᱚᱱᱟᱭ, ᱮᱱᱠᱷᱟᱱ ᱟᱹᱰᱤ ᱞᱚᱜᱚᱱ ᱜᱮ ᱱᱟᱦᱟᱜ ᱵᱟᱹᱫᱽ ᱠᱟᱹᱢᱤ ᱠᱚᱵᱚᱱ ᱮᱦᱚᱵ ᱜᱚᱫᱟ᱾ ᱪᱮᱫᱟᱜ ᱥᱮ ᱛᱚᱲᱟ ᱠᱚᱢᱟ ᱜᱟᱱ ᱩᱛᱟᱹᱨ ᱟᱠᱟᱱᱟ ᱯᱩᱨᱟᱹ᱾ ᱠᱷᱟᱹᱞᱤ ᱪᱟᱸᱫᱚ ᱵᱚᱸᱜᱟ ᱜᱮᱵᱚᱱ ᱠᱚᱭᱚᱜ ᱞᱮᱫᱮ ᱛᱟᱦᱮᱱᱚᱜ, ᱛᱤᱱ ᱨᱮ ᱛᱤᱥᱮ ᱫᱟᱭᱟ ᱟᱵᱚᱱᱟᱭ ᱡᱮ ᱥᱚᱠᱛᱚᱭ ᱧᱩᱨᱟ ᱢᱮᱱᱛᱮ᱾ ᱟᱫᱚ ᱛᱮᱦᱮᱧ ᱦᱚᱸ ᱱᱟᱥᱮ ᱫᱷᱟᱨᱟ ᱜᱮ ᱧᱩᱨ ᱟᱠᱟᱫᱼᱟᱭ, ᱟᱹᱰᱤ ᱥᱚᱠᱛᱚ ᱫᱚ ᱵᱟᱝᱟ᱾ ᱵᱟᱹᱫᱽ ᱠᱚᱫᱚ ᱵᱟᱭ ᱯᱮᱨᱮᱡ ᱟᱠᱟᱱ ᱜᱮᱭᱟ᱾ ᱟᱨ ᱱᱤᱛᱚᱜ ᱱᱟᱦᱟᱜ ᱱᱚᱣᱟ ᱵᱟᱜᱟᱱ ᱨᱮᱱᱟᱝ ᱯᱩᱨᱟᱹᱭ ᱠᱚᱜᱮ ᱛᱟᱵᱚᱱ ᱚᱨ ᱥᱚᱡᱷᱮ ᱵᱟᱲᱟ ᱠᱟᱜ ᱞᱟᱹᱜᱤᱫ, ᱚᱱᱟ ᱚᱸᱵᱟᱜ ᱪᱟᱵᱟᱭᱮᱱᱟ ᱡᱚᱛᱚ᱾ ᱱᱩᱠᱩ ᱡᱷᱟᱴᱟ ᱢᱟ ᱵᱟᱹᱱᱩᱜ ᱟᱹᱱᱤᱡ, ᱚᱱᱠᱟ ᱜᱮ ᱥᱚᱡᱷᱮ ᱵᱟᱲᱟ ᱧᱚᱜ ᱠᱟᱜᱼᱟ ᱡᱩᱫᱤ ᱜᱟᱱᱚᱜ ᱠᱷᱟᱱᱚᱜ, ᱟᱨ ᱵᱟᱠᱷᱟᱱ ᱚᱱᱠᱟ ᱜᱮ ᱚᱛ ᱚᱛ ᱛᱮ ᱱᱟᱹᱲᱤ ᱡᱚᱝᱟᱜᱼᱟ᱾ ᱟᱨ ᱛᱮᱦᱮᱧᱟᱜ ᱵᱷᱤᱰᱤᱭᱳ ᱫᱚ ᱱᱟᱦᱟᱜ ᱛᱟᱵᱚᱱ ᱱᱚᱜᱼᱚᱭ ᱱᱚᱝᱠᱟ ᱜᱮ ᱛᱟᱦᱮᱸ ᱠᱟᱱᱟ᱾ ᱟᱨ ᱮᱱᱟᱝ ᱥᱮᱛᱟᱜ ᱡᱚᱦᱚᱜ ᱢᱟ ᱥᱚᱠᱛᱚ ᱥᱤᱛᱩᱝ ᱟᱠᱟᱫᱼᱟᱭ, ᱱᱤᱛᱚᱝ ᱛᱟᱨᱟᱥᱤᱧ ᱵᱮᱲᱟ ᱫᱟᱜ ᱮ ᱧᱩᱨ ᱠᱮᱜᱼᱟᱭ᱾ ᱛᱚ ᱱᱚᱝᱠᱟ ᱜᱮ ᱡᱩᱫᱤ ᱫᱤᱱ ᱧᱩᱨᱟᱭ, ᱫᱤᱱ ᱮᱱᱟᱝ ᱥᱮᱛᱟᱜ ᱡᱚᱦᱚᱜ ᱦᱚᱸ ᱵᱟᱭ ᱧᱩᱨ ᱨᱮᱦᱚᱸ, ᱛᱟᱨᱟᱥᱤᱧ ᱵᱮᱲᱟ ᱨᱮᱦᱚᱸ ᱢᱤᱫ ᱵᱮᱲᱟ ᱨᱮᱦᱚᱸ ᱧᱩᱨ ᱠᱷᱟᱱ, ᱮᱱᱠᱷᱟᱱ ᱪᱮᱨᱦᱟ ᱟᱵᱚ ᱪᱟᱹᱥᱤ ᱦᱚᱲ ᱞᱟᱹᱜᱤᱫ ᱫᱚ᱾ ᱟᱨ ᱛᱮᱦᱮᱧᱟᱜ ᱵᱷᱤᱰᱤᱭᱳ ᱫᱚ ᱱᱟᱦᱟᱜ ᱱᱚᱰᱮ ᱜᱮ ᱢᱩᱪᱟᱹᱫ ᱠᱟᱜ ᱠᱟᱱᱟ ᱵᱚᱱ᱾ ᱟᱨ ᱚᱠᱚᱭ ᱠᱚ ᱡᱩᱫᱤ ᱪᱮᱱᱮᱞ ᱨᱮ ᱛᱟᱵᱚᱱ ᱯᱮ ᱱᱟᱣᱟ ᱜᱮᱭᱟ, ᱮᱱᱠᱷᱟᱱ ᱠᱩᱥᱤᱛᱮ ᱛᱟᱵᱚᱱ ᱥᱟᱵᱥᱠᱨᱟᱭᱤᱵ ᱠᱟᱜ ᱯᱮ᱾ ᱟᱨ ᱢᱟᱲᱟᱝ ᱥᱮᱱ ᱟᱯᱮ ᱠᱚ ᱞᱟᱹᱜᱤᱫ ᱛᱮ ᱵᱟᱹᱫᱽ ᱠᱟᱹᱢᱤ ᱠᱚ ᱱᱟᱦᱟᱜ ᱮᱦᱚᱵ ᱞᱮᱱᱠᱷᱟᱱ ᱵᱷᱤᱰᱤᱭᱳ ᱠᱚ ᱱᱟᱦᱟᱜ ᱫᱤᱱ ᱜᱮ ᱟᱹᱜᱩ ᱦᱩᱭᱩᱜᱼᱟ᱾ ᱟᱨ ᱱᱤᱛᱚᱝ ᱚᱠᱟ ᱛᱮᱦᱚᱸ ᱦᱳᱭ ᱵᱟᱹᱫᱽ ᱠᱟᱹᱢᱤ ᱦᱚᱸ ᱵᱟᱭ ᱮᱦᱚᱵ ᱟᱠᱟᱱᱟ, ᱟᱨ ᱱᱚᱛᱮ ᱚᱠᱟ ᱛᱮᱦᱚᱸ ᱵᱟᱵᱚᱱ ᱥᱮᱱ ᱵᱟᱲᱟᱜ ᱠᱟᱱᱟ, ᱚᱲᱟᱜ ᱠᱚᱨᱮ ᱜᱮ ᱛᱟᱦᱮᱸ ᱵᱟᱲᱟ ᱦᱩᱭᱩᱜ ᱠᱟᱱᱟ᱾ ᱛᱚ ᱚᱱᱟ ᱤᱫᱤ ᱛᱮ ᱱᱟᱦᱟᱜ ᱵᱷᱤᱰᱤᱭᱳ ᱦᱚᱸ ᱫᱤᱱ ᱵᱟᱹᱧ ᱟᱹᱜᱩ ᱫᱟᱲᱮᱭᱟᱜ ᱠᱟᱹᱱᱟᱹᱧ᱾ ᱛᱚ ᱚᱱᱟ ᱠᱷᱟᱹᱛᱤᱨ ᱛᱟᱵᱚᱱ ᱚᱠᱚᱭ ᱠᱚ ᱡᱩᱫᱤ ᱪᱮᱱᱮᱞ ᱨᱮ ᱛᱟᱵᱚᱱ ᱯᱮ ᱱᱟᱣᱟ ᱜᱮᱭᱟ, ᱮᱱᱠᱷᱟᱱ ᱥᱟᱵᱥᱠᱨᱟᱭᱤᱵ ᱠᱟᱜ ᱯᱮ ᱟᱨ ᱵᱷᱤᱰᱤᱭᱳ ᱠᱚ ᱛᱟᱵᱚᱱ ᱞᱟᱭᱤᱠ ᱧᱚᱜ ᱠᱟᱜ ᱯᱮ᱾ ᱛᱚ ᱱᱚᱰᱮ ᱜᱮ ᱢᱩᱪᱟᱹᱫ ᱠᱟᱜ ᱠᱟᱱᱟ ᱵᱚᱱ᱾ ᱢᱩᱪᱟᱹᱫ ᱨᱮ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾